ᱦᱮᱞᱳ ᱮᱵᱷᱨᱤᱣᱟᱱ, ᱜᱩᱰ ᱢᱚᱨᱱᱤᱝ, ᱥᱟᱹᱜᱩᱱ ᱥᱮᱛᱟᱜ᱾ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱪᱟᱞᱟᱜ ᱦᱩᱭᱩᱜ ᱠᱟᱱᱟ ᱢᱟᱢᱟ ᱚᱲᱟᱜ᱾ ᱟᱨ ᱪᱮᱫ ᱞᱟᱹᱜᱤᱫ, ᱚᱱᱟ ᱫᱚ ᱱᱚᱛᱮ ᱢᱟᱭ ᱛᱤᱸᱜᱩ ᱠᱟᱱᱟ, ᱩᱱᱤ ᱜᱮ ᱞᱟᱹᱭ ᱟᱯᱮᱭᱟᱭ᱾ ᱦᱩᱲᱩ ᱨᱚᱦᱚᱭ ᱢᱮᱱ ᱠᱟᱛᱮ ᱪᱟᱞᱟᱜ ᱠᱟᱱᱟ, ᱟᱫᱚ ᱥᱟᱹᱨᱤ ᱥᱟᱹᱨᱤ ᱦᱩᱲᱩᱭ ᱨᱚᱦᱚᱭᱟᱭ ᱥᱮ ᱛᱚᱞᱟᱭ ᱛᱩᱫᱟᱭ? ᱟᱢᱟᱜ ᱪᱮᱫ ᱢᱚᱱᱮ ᱦᱩᱭᱩᱜ ᱛᱟᱢᱟ? ᱢᱟᱱᱮ ᱟᱢ ᱪᱮᱫ ᱮᱢ ᱵᱟᱲᱟᱭᱟ? ᱤᱧ ᱦᱩᱲᱩ ᱨᱚᱦᱚᱭᱤᱧ ᱵᱟᱲᱟᱭᱟ ᱥᱮ ᱵᱟᱹᱧ ᱵᱟᱲᱟᱭᱟ? ᱵᱟᱲᱟᱭ ᱫᱚᱢ ᱵᱟᱲᱟᱭ ᱜᱮᱭᱟ, ᱵᱟᱝ ᱵᱟᱲᱟᱭ ᱠᱟᱛᱷᱟ ᱫᱚ ᱵᱟᱹᱧ ᱞᱟᱹᱭᱫᱟ᱾ ᱡᱚᱠ ᱡᱩᱫᱤ ᱵᱟᱹᱱᱩᱜ ᱠᱚᱣᱟ, ᱛᱟᱦᱞᱮ ᱢᱚᱡᱽ ᱜᱤᱧ ᱨᱚᱦᱚᱭᱟ᱾ ᱡᱩᱫᱤ ᱵᱟᱹᱱᱩᱜ ᱠᱚᱣᱟ᱾ ᱛᱟᱦᱞᱮ ᱡᱚᱠ ᱫᱚ ᱵᱟᱹᱱᱩᱜ ᱠᱚᱣᱟ᱾ ᱴᱷᱤᱠ ᱜᱮᱭᱟ, ᱡᱚᱠ ᱛᱟᱦᱮᱸ ᱞᱮᱱᱠᱷᱟᱱ ᱜᱮ ᱡᱟᱞᱟ ᱫᱚ᱾ ᱟᱵᱚᱣᱟᱜ ᱱᱚᱰᱮ ᱮᱠᱞᱟ ᱜᱮ ᱨᱚᱦᱚᱭ ᱢᱮ, ᱤᱧ ᱫᱚ ᱵᱟᱹᱧ ᱜᱚᱲᱚ ᱟᱢᱟ᱾ ᱤᱧ ᱫᱚ ᱚᱠᱚᱭ ᱠᱟᱦᱩ ᱟᱢᱟᱜ ᱫᱚᱨᱠᱟᱨ, ᱚᱠᱚᱭ ᱦᱚᱸ ᱤᱧ ᱫᱚᱨᱠᱟᱨ ᱵᱟᱹᱱᱩᱜ ᱛᱤᱧᱟ᱾ ᱮᱠᱞᱟ 100᱾ ᱵᱟᱹᱵᱩ, ᱢᱟᱢᱟ ᱚᱲᱟᱜ ᱪᱚᱞᱚ ᱛᱟᱦᱞᱮ᱾ ᱪᱟᱞᱟᱜ ᱟᱢ? ᱵᱩᱱᱩ ᱥᱟᱞᱟᱜ ᱮᱢ ᱜᱟᱛᱮ ᱵᱟᱲᱟᱜᱼᱟ᱾ ᱟᱹᱰᱤ ᱥᱟᱺᱜᱤᱧ ᱜᱮᱭᱟ ᱠᱷᱮᱛ ᱵᱮᱴᱟ᱾ ᱫᱚᱢᱮ ᱟᱥᱠᱮᱛᱚᱜ ᱠᱟᱱᱟ ᱵᱟᱹᱵᱩ ᱮᱠᱫᱚᱢ᱾ ᱦᱚᱞᱟᱱᱚᱜ ᱢᱟ ᱛᱟᱹᱠᱤᱱ ᱜᱩᱯᱤ ᱠᱤᱱ ᱪᱟᱞᱟᱣ ᱠᱟᱱᱟ, ᱦᱚᱞᱟ ᱢᱟᱫᱷᱮᱨᱚᱜ 10ᱴᱟ ᱟᱹᱣᱨᱤ ᱵᱟᱡᱟᱜ ᱛᱮᱜᱮ ᱞᱟᱹᱭ ᱫᱟ, "ᱮ ᱪᱚ ᱚᱲᱟᱜ᱾" ᱛᱚ ᱡᱟᱠ ᱜᱮ, ᱢᱤᱫᱴᱟᱝ ᱵᱟᱥ ᱫᱚ ᱛᱟᱵ ᱮᱱᱟ᱾ ᱟᱨ ᱚᱱᱟ ᱫᱚ ᱮᱱᱟᱝ ᱠᱷᱚᱱᱤᱧ ᱵᱷᱟᱹᱵᱤᱭᱮᱫᱟ ᱡᱮ ᱛᱟᱵᱚᱜ ᱠᱟᱱᱟ, ᱛᱟᱵᱚᱜ ᱠᱟᱱᱟ, ᱛᱚ ᱤᱪᱪᱷᱟᱹ ᱠᱟᱛᱮ ᱜᱮ ᱵᱟᱹᱧ ᱩᱰᱩᱠᱚᱜ ᱠᱟᱱᱟ᱾ ᱛᱚ ᱱᱤᱛᱚᱜ ᱟᱨ ᱢᱤᱫᱴᱟᱝ ᱵᱟᱥ ᱢᱮᱱᱟᱜᱼᱟ, ᱫᱮᱠᱷᱤ ᱚᱱᱟ ᱚᱠᱟ ᱥᱮᱫ ᱛᱮ ᱪᱟᱞᱟᱜᱼᱟ ᱵᱟᱹᱧ ᱵᱟᱲᱟᱭᱟ᱾ ᱫᱟᱫᱩ ᱛᱟᱠᱚᱣᱟᱜ ᱚᱱᱛᱮ ᱢᱟᱛᱚ ᱠᱳᱱᱳ ᱵᱟᱥ ᱜᱮ ᱵᱟᱝ ᱪᱟᱞᱟᱜᱼᱟ᱾ ᱛᱚ ᱚᱱᱟᱛᱮ ᱢᱤᱫᱴᱮᱱ ᱮᱴᱟᱜ ᱡᱟᱭᱜᱟ ᱨᱮ ᱟᱬᱜᱚᱱ ᱦᱩᱭᱩᱜᱼᱟ, ᱚᱸᱰᱮ ᱠᱷᱚᱱ ᱟᱨᱚ ᱠᱟᱠᱟ ᱤᱫᱤ ᱦᱤᱡᱩᱜᱼᱟᱭ᱾ ᱛᱚ ᱪᱚᱞᱚ ᱛᱟᱦᱚᱞᱮ᱾ ᱛᱮᱦᱮᱧ ᱫᱚ ᱟᱹᱰᱤ ᱫᱮᱨᱤᱧ ᱦᱮᱡ ᱟᱠᱟᱱᱟᱹᱧ, ᱢᱟᱱᱮ ᱡᱮᱦᱮᱛᱩ ᱥᱩᱯᱟᱨ ᱥᱟᱱᱤ ᱥᱟᱵ ᱢᱮᱱ ᱠᱟᱛᱮᱧ ᱦᱮᱡ ᱟᱠᱟᱱ ᱛᱟᱦᱮᱸᱧ, ᱚᱱᱟ ᱦᱚᱛᱮᱡ ᱛᱮ ᱟᱹᱰᱤ ᱫᱮᱨᱤᱧ ᱦᱮᱡ ᱟᱠᱟᱱᱟᱹᱧ᱾ ᱟᱨ ᱵᱟᱥ ᱦᱤᱡᱩᱜ ᱠᱟᱱᱟ, ᱛᱚ ᱪᱚᱞᱚ ᱫᱮᱡ ᱦᱩᱭ ᱞᱮᱱ ᱜᱮ᱾ ᱚᱱᱛᱮ ᱠᱷᱚᱱᱟᱜ ᱦᱤᱡᱩᱜ ᱠᱟᱱᱟ᱾ ᱵᱟᱥ ᱠᱷᱚᱱᱤᱧ ᱟᱬᱜᱚ ᱟᱠᱟᱱᱟᱹᱧ, ᱱᱤᱛᱚᱜ ᱫᱚ ᱛᱟᱲᱟᱢ ᱟᱠᱟᱫᱟᱹᱧ, ᱠᱟᱠᱟ ᱦᱤᱡᱩᱜ ᱠᱟᱱᱟᱭ ᱦᱟᱸᱜ ᱤᱫᱤ᱾ ᱛᱚ ᱟᱨ ᱱᱚᱰᱮ ᱡᱚᱠᱷᱚᱱ ᱠᱟᱞᱟᱪᱷᱟᱱᱟ ᱨᱤᱧ ᱛᱟᱦᱮᱸ ᱠᱟᱱᱟ, ᱛᱚᱠᱷᱚᱱ ᱠᱟᱹᱴᱤᱡ ᱤᱧ ᱯᱷᱳᱱ ᱟᱫᱮ ᱛᱟᱦᱮᱸᱫ ᱡᱮ ᱱᱚᱜᱼᱚᱭ ᱠᱟᱞᱟᱪᱷᱟᱱᱟᱧ ᱛᱟᱵ ᱟᱹᱜᱩᱭ ᱢᱮᱱᱛᱮ᱾ ᱛᱚ ᱠᱟᱠᱟ ᱚᱰᱚᱠᱚᱜ ᱠᱟᱱᱟᱭ, ᱫᱚᱢᱮ ᱫᱚ ᱱᱚᱰᱮ ᱠᱷᱚᱱᱟᱜ ᱵᱟᱝ ᱥᱟᱺᱜᱤᱧᱟ, ᱱᱚᱰᱮ ᱠᱷᱚᱱᱟᱜ ᱜᱩᱱᱯᱩᱨ ᱨᱮ 4 ᱠᱤᱞᱳᱢᱤᱴᱟᱨ, ᱟᱨ ᱜᱩᱱᱯᱩᱨ ᱨᱮ ᱞᱟᱦᱟ ᱨᱮᱜᱮ ᱦᱩᱭᱩᱜ ᱠᱟᱱᱟ ᱢᱟᱢᱟ ᱚᱲᱟᱜ᱾ ᱛᱚ ᱚᱱᱟᱛᱮ ᱫᱚᱢᱮ ᱫᱚ ᱵᱟᱝ ᱥᱟᱺᱜᱤᱧᱟ, ᱛᱟᱲᱟᱢ ᱛᱮᱦᱚᱸ ᱪᱟᱞᱟᱣ ᱜᱟᱱᱚᱜᱼᱟ, ᱠᱤᱱᱛᱩ ᱡᱮᱦᱮᱛᱩ ᱱᱤᱛᱚᱜ ᱫᱚ ᱠᱟᱹᱴᱤᱡ ᱥᱚᱠᱷᱤᱱ ᱦᱩᱭ ᱠᱟᱱᱟ, ᱚᱱᱟᱛᱮ ᱚᱱᱠᱟ ᱛᱟᱲᱟᱢ ᱵᱟᱝ ᱦᱩᱭᱩᱜ ᱠᱟᱱᱟ᱾ ᱟᱨ ᱵᱟᱠᱷᱟᱱ ᱫᱚ ᱞᱟᱦᱟ ᱛᱮᱫᱚ ᱚᱱᱠᱟ ᱛᱟᱲᱟᱢ ᱛᱮᱜᱮ ᱦᱮᱡ ᱦᱤᱡᱩᱜ ᱦᱩᱭᱩᱜ ᱠᱟᱱ ᱛᱟᱦᱮᱸ, ᱛᱟᱲᱟᱢ ᱛᱮ, ᱥᱟᱭᱠᱮᱞ ᱛᱮ᱾ ᱱᱚᱜᱼᱚᱭ ᱱᱚᱰᱮᱱᱟᱜ ᱱᱟᱡᱟᱨᱟ, ᱱᱚᱛᱮ ᱵᱩᱨᱩ ᱢᱮᱱᱟᱜᱼᱟ᱾ ᱟᱨ ᱱᱚᱛᱮ ᱫᱚ ᱱᱮᱛᱟᱨ ᱛᱚᱵᱩ ᱚᱲᱟᱜ ᱠᱚᱠᱚ ᱡᱩᱛ ᱠᱮᱫᱟ ᱠᱚ, ᱵᱟᱠᱷᱟᱱ ᱞᱟᱦᱟ ᱛᱮᱫᱚ ᱱᱚᱣᱟ ᱠᱚᱨᱮ ᱫᱚ ᱚᱲᱟᱜ ᱵᱟᱝ ᱛᱟᱦᱮᱸ ᱠᱟᱱᱟ᱾ ᱮᱠᱫᱚᱢ ᱟᱹᱰᱤ ᱪᱮᱦᱨᱟ ᱯᱷᱟᱸᱠᱟ ᱯᱷᱟᱸᱠᱟ ᱨᱟᱥᱛᱟ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱫᱟᱜ ᱠᱟᱫᱟᱭ ᱛᱚ, ᱚᱱᱟ ᱛᱮ ᱟᱨᱦᱚᱸ ᱟᱹᱰᱤ ᱪᱮᱦᱨᱟ ᱟᱹᱭᱠᱟᱹᱜ ᱠᱟᱱᱟ᱾ ᱠᱟᱹᱠᱤ ᱛᱟᱠᱚ ᱴᱷᱮᱱ ᱥᱮᱴᱮᱨ ᱠᱟᱹᱫᱟᱹᱧ ᱟᱨ ᱦᱮᱡ ᱪᱷᱚᱴ ᱠᱟᱹᱠᱤ ᱢᱤᱫᱴᱟᱝ ᱪᱩᱠᱞᱤ ᱮᱢ ᱠᱟᱹᱫᱤᱧᱟᱭ᱾ ᱵᱩᱱᱩ ᱛᱟᱹᱠᱤᱱ ᱮᱠᱷᱚᱱ ᱟᱹᱣᱨᱤ ᱠᱤᱱ ᱦᱤᱡᱩᱜ ᱟᱹᱠᱤᱱ, ᱠᱟᱨᱚᱱ ᱵᱩᱱᱩ ᱛᱟᱹᱠᱤᱱ ᱦᱤᱡᱩᱜ ᱠᱟᱛᱷᱟ, ᱩᱱᱠᱤᱱ ᱮᱠᱷᱚᱱ ᱟᱹᱣᱨᱤ ᱠᱤᱱ ᱦᱤᱡᱩᱜ ᱟᱹᱠᱤᱱ᱾ ᱩᱱᱠᱤᱱᱤᱧ ᱯᱷᱳᱱ ᱟᱹᱠᱤᱱ ᱠᱟᱱᱟ, ᱯᱷᱳᱱ ᱠᱤᱱ ᱛᱩᱞᱟᱹᱣᱮᱫ ᱛᱤᱧᱟᱹ ᱠᱤᱱ, ᱦᱤᱡᱩᱜ ᱟᱹᱠᱤᱱ ᱵᱟᱝ ᱪᱚ᱾ ᱛᱚ ᱚᱱᱟᱜᱮ ᱟᱫᱚ ᱪᱮᱫ ᱞᱮᱠᱟ ᱫᱟᱠᱟ ᱠᱚ ᱤᱥᱤᱱ ᱮᱫᱟ, ᱟᱫᱚ ᱵᱟᱹᱭ ᱵᱟᱹᱭ ᱛᱮ ᱪᱟᱞᱟᱜ ᱦᱩᱭᱩᱜᱼᱟ ᱠᱷᱮᱛ ᱥᱮᱫ᱾ ᱛᱚ ᱪᱚᱞᱚ᱾ ᱯᱷᱟᱭᱱᱟᱞᱤ ᱥᱮᱴᱮᱨ ᱟᱠᱟᱱᱟ ᱠᱤᱱ᱾ ᱮᱠᱫᱚᱢ ᱟᱹᱰᱤ ᱫᱤᱨᱜᱷᱚ ᱯᱨᱚᱛᱤᱠᱠᱷᱟᱨ ᱯᱷᱚᱞ᱾ ᱮᱱᱮ ᱠᱩᱸᱫᱽᱨᱤ ᱵᱤᱱ ᱟᱹᱜᱩᱭᱮᱫᱟ, ᱚᱱᱟ ᱞᱟᱹᱜᱤᱫ ᱩᱱᱟᱹᱜ ᱫᱮᱨᱤ? ᱩᱱᱟᱹᱜ ᱥᱮᱛᱟᱜ ᱨᱮ ᱫᱟᱠᱟ ᱠᱚ ᱤᱥᱤᱱ ᱠᱮᱫᱟ᱾ ᱩᱱᱤ ᱜᱮ, ᱤᱧ ᱫᱚ ᱵᱟᱝ, ᱩᱱᱤ ᱜᱮ᱾ ᱩᱱᱤ ᱫᱚ ᱪᱮᱫ, ᱛᱚᱞ ᱠᱟᱜ ᱢᱮ ᱛᱟᱦᱮᱸᱫ? ᱩᱱᱤ ᱜᱮ ᱫᱮᱨᱤ ᱠᱟᱫᱤᱧᱟ, ᱤᱧ ᱫᱚ ᱮᱱᱟᱱᱤᱧ ᱥᱟᱹᱛ ᱠᱟᱱᱟ ᱛᱚ᱾ ᱟᱪᱪᱷᱟ᱾ ᱟᱹᱰᱤ ᱡᱳᱨᱮ ᱫᱟᱜ ᱠᱮᱫᱟ? ᱠᱤ ᱵᱚᱞᱛᱮ ᱪᱟᱭᱪᱷᱚ? ᱟᱹᱰᱤ ᱡᱳᱨᱮ ᱫᱟᱜ ᱠᱮᱫᱟ ᱢᱟᱱᱮ? ᱩᱠᱩᱨ ᱵᱤᱱ ᱞᱚᱦᱚᱫ ᱠᱟᱱᱟ? ᱞᱚᱦᱚᱫ ᱫᱚ ᱵᱟᱝ, ᱨᱚᱦᱚᱲ ᱮᱱ ᱫᱟᱞᱤᱧ᱾ ᱢᱟᱱᱮ ᱮᱱᱟᱱ ᱨᱮᱱ ᱦᱚᱲ ᱱᱤᱛᱚᱜ ᱟᱹᱱᱤᱡ ᱠᱤᱱ ᱥᱮᱴᱮᱨᱚᱜ ᱠᱟᱱᱟ ᱠᱤᱱ᱾ ᱮᱱᱟᱱ ᱨᱮᱠᱤᱱ ᱩᱰᱩᱠ ᱠᱟᱱᱟ, ᱮᱱᱟᱱ ᱨᱮ᱾ ᱦᱮᱸ, ᱮᱱᱟᱱ ᱨᱮ ᱩᱰᱩᱠ ᱠᱟᱱᱟ ᱵᱟᱝ, ᱦᱮᱸ, ᱛᱚ ᱥᱮ ᱢᱟᱲᱟᱝ ᱥᱮ ᱞᱟᱦᱟ ᱞᱤᱧ ᱩᱰᱩᱠ ᱮᱱᱟ᱾ ᱤᱧ ᱫᱟᱫᱟ ᱱᱮᱛᱟᱨ ᱫᱚᱢᱮ ᱨᱟᱹᱜᱤᱜ ᱠᱟᱱᱟ, ᱩᱱᱤ ᱡᱟᱹᱱᱤᱡ ᱵᱟᱹᱦᱩᱭ ᱧᱟᱢ ᱠᱟᱫᱮᱭᱟ, ᱤᱧ ᱫᱟᱫᱟ᱾ ᱵᱩᱡᱽ, ᱚᱱᱟ ᱫᱚ ᱱᱮᱛᱟᱨ ᱫᱚᱢᱮ ᱨᱟᱹᱜᱤᱜ ᱠᱟᱱᱟ, ᱟᱞᱮᱭᱟᱜ ᱠᱟᱛᱷᱟ ᱱᱟᱥᱮᱱᱟᱜ ᱡᱩᱫᱤ ᱯᱟᱱ ᱛᱮᱜᱮ ᱪᱩᱱ ᱯᱷᱚᱥᱞᱮ ᱨᱟᱹᱜᱤᱜ ᱠᱟᱱᱟᱭ, ᱦᱮᱸ ᱥᱮ ᱵᱩᱱᱩ? ᱟᱹᱰᱤ ᱡᱳᱨᱮ ᱨᱟᱹᱜᱤᱜ ᱠᱟᱱᱟ ᱥᱮ? ᱮᱠᱫᱚᱢ᱾ ᱪᱮᱫ ᱵᱮᱯᱟᱨ? ᱪᱮᱫ ᱠᱟ ᱡᱮᱱᱚ ᱨᱚᱦᱚᱥᱥᱮᱨ ᱜᱚᱱᱫᱷᱚ ᱯᱟᱪᱪᱷᱤ᱾ ᱵᱟᱠᱚ ᱧᱟᱢᱚᱜ ᱠᱟᱱᱟ, ᱚᱱᱟᱛᱮᱧ ᱨᱟᱹᱜᱤᱜ ᱠᱟᱱᱟ᱾ ᱟᱨ ᱢᱤᱫ ᱫᱷᱟᱣ ᱞᱟᱹᱭ ᱛᱟᱵᱚᱱ ᱢᱮ ᱩᱱᱠᱩ ᱚᱰᱤᱭᱮᱱᱥ ᱠᱚ᱾ ᱵᱟᱹᱦᱩ ᱵᱟᱠᱚ ᱧᱟᱢᱚᱜ ᱠᱟᱱᱟ, ᱚᱱᱟ ᱦᱚᱛᱮᱡ ᱛᱮᱢ ᱨᱟᱹᱜᱤᱜ ᱠᱟᱱᱟ? ᱦᱳᱭ, ᱧᱟᱢᱟ ᱠᱚ᱾ ᱠᱟᱹᱴᱤᱡ ᱠᱚᱭᱚᱜ ᱢᱮ᱾ ᱠᱚᱭᱚᱜ ᱮᱫ ᱛᱟᱢᱟᱭ ᱠᱟᱠᱟ᱾ ᱠᱟᱠᱟ ᱫᱚ ᱱᱚᱣᱟ ᱠᱚᱫᱚ ᱵᱟᱝ, ᱩᱱᱤᱭᱟᱜ ᱫᱚ ᱠᱳᱱᱳ ᱫᱷᱟᱨ ᱫᱷᱟᱨᱤ ᱵᱟᱹᱱᱩᱜ ᱛᱟᱭᱟ᱾ ᱤᱧ ᱠᱟᱠᱟ ᱜᱚᱜ ᱵᱮᱜᱽ ᱛᱟᱭ ᱧᱮᱞ ᱛᱟᱭ ᱯᱮ᱾ ᱩᱱᱤ ᱟᱹᱰᱤ ᱠᱟᱡᱮᱨ ᱜᱮᱭᱟ᱾ ᱫᱟᱫᱟ ᱫᱚ ᱠᱤᱱᱛᱩ ᱵᱟᱭ ᱵᱟᱲᱟᱭ ᱛᱟᱦᱮᱸᱫ ᱛᱚᱞ᱾ ᱥᱮᱬᱟ ᱠᱮᱫᱟᱢ? ᱯᱚᱨᱮᱨ ᱵᱟᱨ ᱫᱚ ᱟᱢᱮᱢ ᱛᱚᱞᱟ᱾ ᱴᱷᱤᱠ ᱜᱮᱭᱟ᱾ ᱮ ᱵᱩᱱᱩ, ᱟᱢᱮᱢ ᱫᱤᱥᱟᱹᱭᱮᱫᱟ ᱦᱟᱹᱱᱤᱴᱟᱜ? ᱪᱮᱫ? ᱟᱢ ᱫᱤᱥᱟᱹᱭ ᱛᱟᱢᱟ, ᱢᱤᱫ ᱫᱷᱟᱣ ᱨᱚᱦᱚᱭ ᱵᱚᱱ ᱦᱮᱡ ᱠᱟᱱᱟ ᱟᱨ ᱫᱚᱢᱮᱧ ᱮᱜᱮᱨ ᱞᱮᱫ ᱢᱮᱭᱟ ᱟᱨ ᱫᱚᱢᱮᱢ ᱨᱟᱹᱜᱤ ᱞᱮᱱ, ᱠᱷᱟᱹᱞᱤᱢ ᱫᱩᱲᱩᱵ ᱵᱟᱲᱟᱭ ᱠᱟᱱᱟ, ᱠᱟᱹᱢᱤ ᱜᱮ ᱵᱟᱢ ᱠᱟᱹᱢᱤᱭᱟ᱾ ᱯᱳᱭᱞᱳ ᱡᱚᱠᱷᱚᱱ ᱵᱚᱱ ᱦᱮᱡ ᱞᱮᱱᱟ ᱛᱚᱠᱷᱚᱱ? ᱦᱮᱸ᱾ ᱦᱮᱸ, ᱟᱹᱰᱤ ᱫᱤᱱ ᱨᱮ ᱛᱚ ᱩᱱ ᱫᱚ, ᱦᱮᱸ ᱥᱮ? ᱟᱹᱰᱤ ᱫᱤᱱ ᱨᱮ᱾ ᱚᱱᱮ ᱚᱸᱰᱮ ᱠᱚ ᱛᱚᱞᱟ ᱵᱚᱱ ᱛᱩᱫ ᱮᱫ᱾ ᱦᱮᱸ, ᱟᱨ ᱫᱚᱢᱮ ᱵᱩᱱᱩ ᱟᱨ ᱪᱟᱵᱟ ᱦᱩᱭ ᱠᱟᱱᱟ, ᱵᱩᱱᱩ᱾ ᱟᱨ ᱤᱧ ᱫᱚ ᱩᱱ ᱥᱚᱢᱚᱭ ᱫᱚ ᱵᱟᱲᱟᱭ ᱜᱮ ᱵᱟᱹᱧ ᱵᱟᱲᱟᱭ ᱛᱟᱦᱮᱸᱫ ᱦᱩᱲᱩ ᱨᱚᱦᱚᱭ᱾ ᱪᱮᱫ ᱦᱚᱸ ᱵᱟᱢ ᱵᱟᱲᱟᱭ ᱛᱟᱦᱮᱸᱫ, ᱛᱚᱞᱟ ᱛᱩᱫ ᱦᱚᱸ ᱵᱟᱢ, ᱛᱤᱱᱟᱹᱜ ᱮᱢ ᱟᱥᱠᱮᱛᱚᱜ ᱠᱟᱱ ᱛᱟᱦᱮᱸᱫ ᱮᱠᱫᱚᱢ᱾ ᱚᱱᱟ ᱫᱷᱟᱣ ᱜᱮ ᱢᱟᱠᱷᱨᱩ ᱱᱚᱰᱮ ᱯᱩᱭᱞᱩ ᱵᱚᱱ ᱜᱮ ᱨᱚᱦᱚᱭ᱾ ᱟᱨ ᱛᱤᱱᱟᱹᱜ ᱟᱥᱠᱮᱛᱚᱜ ᱠᱟᱱ ᱛᱟᱦᱮᱸᱫ᱾ ᱟᱥᱠᱮᱛ ᱫᱚ ᱪᱟᱵᱟ ᱟᱠᱟᱱ ᱛᱟᱭᱟ᱾ ᱦᱮᱸ ᱛᱚ, ᱚᱱᱟ ᱫᱚ ᱟᱵᱚ ᱫᱚ ᱠᱩᱠᱩᱢᱟᱹᱨ ᱠᱚᱫᱚ ᱯᱚᱨᱮ ᱛᱮᱠᱚ ᱦᱮᱡ ᱞᱮᱱᱟ, ᱟᱵᱚ ᱥᱮᱛᱟᱜ ᱨᱮᱵᱚᱱ ᱪᱟᱞᱟᱜ ᱠᱟᱱ ᱛᱟᱦᱮᱸᱫ, ᱛᱚᱞᱟ ᱵᱚᱱ ᱛᱩᱫ, ᱦᱮᱸ᱾ ᱛᱚᱞᱟ ᱵᱚᱱ ᱛᱩᱫ ᱫᱚᱦᱚ ᱠᱟᱜ ᱠᱟᱱ ᱛᱟᱦᱮᱸᱫ, ᱛᱟᱨᱯᱚᱨᱮ ᱵᱚᱱ ᱦᱤᱡᱩᱜ ᱠᱟᱱ ᱛᱟᱦᱮᱸᱫ ᱵᱚᱱ, ᱫᱟᱠᱟ ᱵᱚᱱ ᱡᱚᱢᱮᱫ ᱛᱟᱦᱮᱸᱫ ᱵᱚᱱ, ᱛᱟᱨᱯᱚᱨᱮ ᱟᱨᱚ ᱵᱚᱱ ᱪᱟᱞᱟᱜ ᱠᱟᱱ ᱛᱟᱦᱮᱸᱫ, ᱵᱷᱮᱨᱤ ᱢᱟᱪ ᱠᱟᱹᱢᱤ᱾ ᱟᱞᱮ ᱫᱚ ᱟᱹᱰᱤ ᱠᱟᱹᱢᱤ ᱜᱤᱫᱽᱨᱟᱹ ᱠᱟᱱᱟᱞᱮ, ᱵᱩᱡᱽ᱾ ᱟᱞᱮ ᱠᱟᱹᱢᱤ ᱵᱟᱞᱮ ᱧᱟᱢ ᱮᱫᱟ᱾ ᱦᱩᱲᱩ ᱨᱚᱦᱚᱭ ᱥᱤᱡᱤᱱ ᱦᱮᱡ ᱠᱟᱱᱟ, ᱦᱩᱲᱩ ᱨᱚᱦᱚᱭ ᱞᱮ ᱪᱟᱞᱟᱜ ᱠᱟᱱᱟ᱾ ᱪᱚᱞᱚ᱾ ᱡᱟᱠ ᱜᱮ᱾ ᱪᱚᱞᱚ᱾ ᱟᱹᱰᱤ ᱠᱚᱥᱴᱚ, ᱢᱟᱱᱮ, ᱟᱹᱰᱤ ᱞᱟᱸᱜᱟᱣ ᱠᱟᱹᱱᱟᱹᱧ ᱚᱞᱨᱮᱰᱤ᱾ ᱛᱚ ᱞᱮ ᱵᱚᱞᱚᱱ ᱠᱟᱱᱟᱞᱮ ᱵᱤᱨ᱾ ᱟᱨ ᱱᱚᱛᱮ ᱦᱚᱸᱜᱼᱚᱭ ᱪᱮᱫ ᱠᱚ ᱡᱩᱛ ᱠᱟᱫᱟ, ᱱᱚᱣᱟ ᱫᱚ ᱪᱮᱫ ᱵᱤᱵᱷᱟᱜᱽ ᱛᱮᱠᱚ ᱡᱩᱛ ᱠᱟᱫᱟ? ᱫᱟᱜ ᱴᱮᱝᱠᱤ ᱠᱟᱱᱟ᱾ ᱫᱟᱜ ᱴᱮᱝᱠᱤ ᱞᱟᱹᱜᱤᱫ ᱩᱱᱟᱹᱜ ᱢᱟᱨᱟᱝ ᱚᱲᱟᱜ? ᱤᱧ ᱫᱚ ᱱᱚᱛᱮ ᱫᱚ ᱵᱟᱹᱧ ᱦᱮᱡ ᱵᱟᱲᱟ ᱟᱠᱟᱱ ᱛᱟᱦᱮᱸ, ᱱᱤᱭᱟᱹ ᱵᱟᱨ ᱜᱮ ᱯᱳᱭᱞᱳᱧ ᱦᱮᱡ ᱮᱱᱟᱹᱧ᱾ ᱟᱨ ᱧᱮᱞ ᱠᱟᱹᱫᱟᱹᱧ, ᱪᱮᱛᱟᱱ ᱠᱷᱚᱱᱟᱜ ᱧᱮᱞ ᱠᱟᱹᱫᱟᱹᱧ, ᱠᱤᱱᱛᱩ ᱱᱚᱣᱟ ᱫᱷᱟᱨᱮ ᱫᱚ ᱦᱮᱡ ᱵᱟᱝ ᱦᱩᱭ ᱠᱟᱱ ᱛᱟᱦᱮᱸᱫ᱾ ᱟᱫᱚ ᱦᱚᱲ ᱫᱚᱠᱚ ᱛᱟᱦᱮᱱ ᱜᱮᱭᱟ ᱠᱚ, ᱵᱟᱠᱷᱟᱱ ᱫᱟᱜ ᱪᱤᱠᱟᱹ ᱛᱮᱠᱚ ᱪᱟᱹᱞᱩᱭᱟ? ᱱᱚᱣᱟ ᱫᱟᱜ ᱫᱚ ᱛᱤᱱᱟᱹᱜ ᱥᱟᱺᱜᱤᱧ ᱪᱟᱞᱟᱜᱼᱟ ᱠᱟᱹᱠᱤ? ᱟᱯᱮ ᱱᱚᱣᱟ ᱢᱟᱠᱷᱱᱩ ᱨᱮᱜᱮ ᱥᱩᱫᱷᱩ? ᱦᱮᱸ? ᱠᱩᱨᱤᱜ ᱠᱟᱱᱟᱭ᱾ ᱚ᱾ ᱛᱚᱨᱚᱡ ᱦᱚᱯᱚᱱ᱾ ᱱᱚᱰᱮ ᱪᱤᱞᱤ? ᱡᱚᱢ ᱢᱮ᱾ ᱪᱤᱞᱤ ᱠᱟᱱᱟᱭ ᱩᱱᱤ, ᱧᱮᱞᱮ ᱯᱮ ᱢᱟ᱾ ᱪᱤᱞᱤ ᱠᱟᱱᱟᱭ? ᱛᱚᱨᱚᱡ ᱦᱚᱯᱚᱱ ᱵᱚᱞᱚᱭᱮᱱᱟᱭ᱾ ᱩᱱᱤ ᱞᱟᱡᱟᱣ ᱱᱟᱭ᱾ ᱛᱚ ᱟᱞᱮ ᱮᱛᱚ ᱥᱟᱺᱜᱤᱧ ᱨᱮ ᱫᱟᱫᱩᱣᱟᱜ ᱠᱷᱮᱛ ᱛᱟᱭ, ᱟᱞᱮ ᱜᱮᱞᱮ ᱞᱟᱸᱜᱟ ᱪᱟᱵᱟᱜ ᱟᱞᱮ᱾ ᱠᱟᱠᱤ ᱫᱤᱯᱤᱞ ᱟᱠᱟᱫ ᱛᱟᱦᱮᱸ ᱛᱚᱞᱟ, ᱫᱟᱫᱟᱭ ᱫᱤᱯᱤᱞ ᱠᱟᱫᱟᱭ᱾ ᱤᱧ ᱡᱩᱫᱤ ᱱᱚᱣᱟ ᱛᱚᱞᱟ ᱮᱛᱚ ᱦᱟᱢᱟᱞ ᱠᱟᱱᱟ ᱥᱮ, ᱚᱱᱟ ᱡᱩᱫᱤ ᱤᱧᱤᱧ ᱫᱤᱯᱤᱞᱟ, ᱤᱧ ᱜᱟᱹᱫᱷᱤᱭᱟᱹᱜᱼᱟ, ᱮᱢᱱᱤ ᱛᱮ ᱠᱷᱟᱴᱚ ᱦᱚᱲ᱾ ᱟᱨ ᱵᱩᱱᱩ, ᱩᱱᱤ ᱢᱟᱛᱚ ᱚᱠᱟ ᱰᱟᱸᱰᱟ ᱨᱟᱹᱯᱩᱫ ᱛᱟᱭᱟ ᱥᱮ ᱪᱮᱛᱟᱱ ᱠᱚᱨᱮ ᱴᱷᱤᱠ ᱵᱟᱹᱱᱩᱜ ᱛᱟᱭᱟ᱾ ᱢᱟᱜ ᱞᱮᱠᱟ ᱞᱤᱠᱤ ᱢᱟᱜ ᱞᱮᱠᱟ ᱞᱤᱠᱤ ᱞᱤᱠᱤ ᱨᱟᱹᱯᱩᱫ ᱮᱱ ᱛᱟᱭ ᱜᱮ ᱰᱟᱸᱰᱟ ᱠᱚ᱾ ᱫᱟᱫᱟ ᱫᱚ ᱠᱟᱹᱴᱤᱡ ᱥᱴᱨᱚᱝ ᱜᱮᱭᱟᱭ ᱛᱚ ᱱᱩᱭ ᱫᱚ, ᱚᱱᱟ ᱦᱚᱛᱮᱡ ᱛᱮ ᱫᱟᱫᱟᱭ ᱫᱤᱯᱤᱞ ᱠᱟᱫᱟ᱾ ᱫᱟᱫᱟ ᱵᱚᱦᱩᱛ ᱥᱴᱨᱚᱝ ᱜᱮᱛᱟᱞᱮᱭᱟ, ᱢᱚᱱ ᱫᱤᱠ ᱛᱷᱮᱠᱮ ᱟᱨ ᱦᱚᱲᱢᱚ ᱫᱤᱠ ᱛᱷᱮᱠᱮ᱾ ᱢᱚᱱ ᱫᱤᱠ ᱛᱷᱮᱠᱮ᱾ ᱵᱟ, ᱚᱱᱟ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱢᱟᱱᱮ ᱫᱟᱫᱟ ᱫᱚ ᱥᱴᱨᱚᱝ ᱫᱚ ᱥᱴᱨᱚᱝ ᱜᱮᱭᱟᱭ, ᱦᱮᱸ, ᱠᱤᱱᱛᱩ ᱠᱟᱹᱢᱤ ᱥᱮᱫ ᱠᱷᱚᱱᱟᱜ ᱮ ᱥᱴᱨᱚᱝ ᱜᱮᱭᱟ᱾ ᱟᱞᱮ ᱥᱟᱞᱟᱜ ᱡᱩᱫᱤ ᱛᱟᱯᱟᱢᱟᱭ, ᱩᱱ ᱫᱚ ᱵᱟᱭ ᱫᱟᱲᱮᱭᱟᱜᱼᱟ᱾ ᱥᱚᱛᱛᱤ ᱜᱮ ᱩᱱ ᱫᱚ ᱵᱟᱭ ᱫᱟᱲᱮᱭᱟᱜᱼᱟ᱾ ᱦᱮᱸ ᱥᱮ ᱫᱟ? ᱟᱫᱚ ᱚᱱᱟ ᱫᱚ ᱤᱪᱪᱷᱟ ᱠᱨᱤᱛᱚ ᱵᱷᱟᱵᱮ ᱚᱱᱟ ᱫᱚ᱾ ᱟᱨ ᱟᱯᱮ ᱤᱢᱳᱥᱚᱱᱟᱞ ᱰᱮᱢᱮᱡᱽ ᱯᱮ ᱮᱢᱟᱜ ᱫᱚ᱾ ᱦᱮᱸ, ᱚᱱᱟ ᱫᱚ ᱵᱩᱱᱩ ᱛᱟᱠᱚ ᱪᱮᱛᱟᱱ ᱫᱩᱞᱟᱹᱲ ᱛᱮ ᱩᱱᱤ ᱫᱚ ᱟᱫᱚᱭ ᱞᱟᱹᱭᱟ, "ᱴᱷᱤᱠ ᱟᱪᱷᱮ ᱢᱟ, ᱟᱯᱮ ᱜᱮ ᱫᱟᱲᱮᱜ ᱯᱮ, ᱟᱯᱮ ᱜᱮ ᱫᱟᱞᱤᱧ ᱯᱮ, ᱤᱧ ᱫᱚ ᱵᱟᱹᱧ ᱫᱟᱞ ᱯᱮᱭᱟ᱾" ᱵᱟᱝ, ᱤᱢᱳᱥᱚᱱᱟᱞ ᱰᱮᱢᱮᱡᱽ ᱠᱚ ᱮᱢᱚᱜᱼᱟ, ᱪᱤᱠᱟᱛᱮᱢ ᱫᱟᱲᱮᱭᱟᱜᱼᱟ ᱢᱟᱥᱮ? ᱚ, ᱟᱢ ᱫᱚ ᱱᱚᱝᱠᱟ᱾ ᱜᱟᱛᱮ ᱠᱚ, ᱧᱮᱞ ᱯᱮ, ᱱᱚᱰᱮ ᱪᱮᱫ ᱞᱮ ᱧᱟᱢ ᱠᱟᱫᱟ᱾ ᱱᱚᱜᱼᱚᱭ ᱡᱚ ᱠᱟᱱᱟ᱾ ᱪᱮᱫ ᱠᱟᱱᱟ? ᱟᱯᱮ ᱠᱚᱢᱮᱱᱴ ᱠᱟᱛᱮ ᱞᱟᱹᱭ ᱯᱮ, ᱛᱚᱵᱩ ᱤᱧᱤᱧ ᱞᱟᱹᱭ ᱟᱯᱮ ᱠᱟᱱᱟ, ᱱᱚᱣᱟ ᱫᱚ ᱵᱟᱹᱨᱩᱧ ᱞᱟᱹᱭᱫᱟ, ᱵᱷᱩᱸᱰᱨᱩ ᱠᱟᱱᱟ᱾ ᱵᱷᱩᱸᱰᱨᱩ ᱵᱤᱞᱤ᱾ ᱟᱹᱰᱤ ᱪᱮᱦᱨᱟ ᱦᱚᱯᱚᱱ ᱦᱚᱯᱚᱱ ᱫᱟᱨᱮ᱾ ᱱᱚᱣᱟ ᱠᱷᱚᱱᱟᱜ ᱦᱚᱸ ᱟᱹᱰᱤ ᱢᱟᱨᱟᱝ ᱢᱟᱨᱟᱝ ᱫᱟᱨᱮᱜᱼᱟ ᱥᱮ ᱠᱟᱠᱤ? ᱦᱮᱸ? ᱤᱧ ᱫᱚ ᱠᱤᱱᱛᱩ ᱵᱷᱩᱸᱰᱨᱩ ᱫᱟᱨᱮ ᱫᱚ ᱛᱤᱥ ᱦᱚᱸ ᱵᱟᱹᱧ ᱧᱮᱞ ᱵᱟᱲᱟ ᱟᱠᱟᱫᱟ᱾ ᱟᱨ ᱡᱚ ᱦᱚᱸ, ᱢᱟᱱᱮ ᱡᱚᱢ ᱟᱠᱟᱫᱟᱹᱧ, ᱠᱤᱱᱛᱩ ᱛᱤᱭᱳᱜ ᱫᱚ ᱵᱟᱹᱧ ᱛᱤᱭᱳᱜ ᱟᱠᱟᱫᱟ᱾ ᱫᱟᱨᱮ ᱫᱚ ᱛᱤᱥ ᱦᱚᱸ ᱵᱟᱹᱧ ᱧᱮᱞ ᱟᱠᱟᱫᱟ, ᱱᱚᱣᱟ ᱯᱳᱭᱞᱳᱧ ᱧᱮᱞ ᱮᱫᱟ ᱫᱟᱨᱮ ᱨᱮ᱾ ᱟᱨ ᱦᱮᱡ ᱠᱟᱛᱮ ᱱᱚᱰᱮ ᱢᱟ ᱵᱤᱥᱟᱞ ᱦᱟᱹᱠᱩ, ᱢᱟᱨᱟᱝ ᱢᱟᱨᱟᱝ ᱦᱟᱹᱠᱩ, ᱚᱱᱟ ᱠᱚᱨᱮ ᱠᱚ ᱫᱟᱹᱲ ᱵᱟᱲᱟᱭ ᱠᱟᱱᱟ ᱠᱚ ᱯᱩᱨᱟᱹ ᱮᱠᱫᱚᱢ ᱠᱷᱮᱛ ᱠᱚᱨᱮ᱾ ᱤᱧ ᱠᱟᱠᱟ ᱦᱟᱱᱮ ᱤᱭᱟᱹᱭ ᱟᱹᱜᱩ ᱠᱟᱫᱟ, ᱜᱟᱢᱪᱷᱟᱭ ᱟᱹᱜᱩ ᱠᱟᱫᱟ ᱱᱚᱰᱮ ᱤᱭᱟᱹ ᱞᱟᱹᱜᱤᱫ, ᱪᱷᱟᱠᱟᱣ ᱠᱚ ᱞᱟᱹᱜᱤᱫ᱾ ᱵᱟᱠᱚ ᱫᱤᱥᱟᱹᱜ ᱠᱟᱱᱟ ᱦᱟᱹᱠᱩ ᱫᱚ, ᱠᱤᱱᱛᱩ ᱢᱮᱱᱟᱜ ᱠᱚᱣᱟ ᱯᱨᱚᱪᱩᱨ᱾ ᱥᱳ, ᱦᱮᱡ ᱟᱠᱟᱱᱟᱞᱮ ᱟᱞᱮᱭᱟᱜ ᱨᱚᱦᱚᱭ ᱴᱷᱮᱱ ᱟᱨ ᱩᱫᱩᱜ ᱟᱯᱮ ᱠᱟᱹᱱᱟᱹᱧ ᱚᱱᱛᱮ ᱥᱮᱱ᱾ ᱪᱟᱨᱤᱫᱤᱠᱮ ᱵᱤᱨ, ᱵᱤᱨ, ᱵᱤᱨ ᱛᱟᱞᱟ ᱨᱮᱜᱮ ᱞᱮ ᱦᱮᱡ ᱟᱠᱟᱱᱟ᱾ ᱟᱨ ᱱᱚᱜᱼᱚᱭ ᱱᱚᱣᱟᱴᱟᱜ ᱠᱷᱮᱛ ᱞᱮ ᱨᱚᱦᱚᱭᱟ ᱟᱞᱮ᱾ ᱦᱟᱱᱠᱤᱱ ᱦᱟᱸᱰᱮ ᱫᱤ ᱛᱟᱹᱠᱤᱱ᱾ ᱟᱨ ᱟᱞᱮ ᱫᱚ ᱵᱟᱵᱮᱨ ᱞᱮ ᱴᱟᱱᱟᱣ ᱮᱫᱟ, ᱦᱮᱸ ᱥᱮ, ᱵᱟᱵᱮᱨ ᱴᱟᱱᱟᱣ ᱞᱮᱠᱷᱟᱱ ᱠᱟᱹᱴᱤᱡ ᱥᱚᱡᱷᱮ ᱦᱩᱭᱩᱜᱼᱟ ᱟᱨ ᱠᱟᱹᱴᱤᱡ ᱪᱟᱬᱚᱜᱼᱟ᱾ ᱦᱟᱱᱠᱤᱱ ᱠᱟᱠᱤ ᱛᱟᱹᱠᱤᱱ ᱨᱚᱦᱚᱭ ᱠᱤᱱ ᱮᱦᱚᱵ ᱟᱠᱟᱫᱟ᱾ ᱱᱤᱛᱚᱜ ᱫᱚ ᱨᱚᱦᱚᱭ ᱮᱦᱚᱵ ᱟᱠᱟᱱ ᱛᱟᱞᱮᱭᱟ᱾ ᱟᱨ ᱚᱱᱛᱮ ᱠᱷᱚᱱ ᱠᱟᱠᱤ ᱛᱟᱹᱠᱤᱱ ᱠᱤᱱ ᱨᱚᱦᱚᱭ ᱟᱹᱜᱩᱭᱟ ᱟᱨ ᱟᱞᱮ ᱫᱚ ᱱᱚᱛᱮ ᱛᱟᱞᱟ ᱢᱟᱞᱟ ᱨᱮᱞᱮ ᱮᱦᱚᱵᱟ ᱫᱟ ᱛᱟᱞᱮ ᱫᱚ᱾ ᱱᱟᱱᱤ ᱚᱸᱰᱮ ᱫᱷᱩᱨᱟᱹᱣ ᱠᱟᱱ ᱛᱟᱞᱮᱭᱟᱭ ᱮᱠᱫᱚᱢ, ᱟᱹᱰᱤ ᱠᱷᱮᱫᱮ ᱵᱮᱫᱮ, ᱠᱷᱮᱫᱮ ᱵᱮᱫᱮ ᱯᱩᱨᱟᱹ᱾ ᱩᱱᱟᱹᱜ ᱩᱥᱩᱞ ᱦᱚᱲ, ᱟᱹᱰᱤ ᱢᱟᱨᱟᱝ ᱛᱮ ᱫᱟᱲᱮᱭᱟᱜ ᱠᱟᱱᱟ, ᱢᱟᱱᱮ ᱜᱚᱴᱟ ᱠᱷᱮᱛ ᱯᱩᱨᱟᱹ ᱯᱩᱨᱟᱹ᱾ ᱢᱤᱫ ᱫᱷᱟᱣ ᱨᱮ ᱵᱟᱨ ᱦᱚᱨᱟ ᱪᱟᱞᱟᱜᱼᱟ ᱵᱟᱝ? ᱠᱟᱠᱤ ᱟᱨᱚᱭ ᱫᱷᱩᱨᱟᱹᱜ ᱠᱟᱱᱟ, ᱱᱚᱛᱮ ᱠᱟᱠᱟ ᱵᱟᱵᱮᱨᱮ ᱴᱟᱱᱟᱣ ᱮᱫᱟ᱾ ᱟᱨ ᱤᱧ ᱫᱚ ᱠᱟᱹᱴᱤᱡ ᱱᱚᱸᱰᱮᱧ ᱫᱩᱲᱩᱵ ᱡᱤᱨᱟᱹᱣ ᱠᱟᱹᱱᱟᱹᱧ, ᱯᱷᱟᱸᱠᱤ ᱵᱟᱡᱽ ᱫᱟᱹᱧ ᱠᱟᱹᱴᱤᱡ᱾ ᱦᱟᱯᱮ, ᱤᱧ ᱫᱚ ᱩᱫ ᱠᱚ ᱠᱷᱩᱵ ᱮᱠᱴᱟ ᱚᱢᱚᱱ ᱠᱚ ᱵᱟᱹᱧ ᱧᱟᱢ ᱜᱮᱭᱟ, ᱛᱚ ᱠᱟᱠᱤ ᱱᱤᱛᱚᱜ ᱮ ᱞᱟᱹᱭᱟᱹᱧ ᱠᱟᱱᱟ ᱡᱮ ᱵᱟᱝᱢᱟ ᱩᱫ ᱚᱢᱚᱱ ᱟᱠᱟᱱᱟ, ᱛᱚ ᱦᱟᱯᱮᱧ ᱪᱟᱞᱟᱣ ᱞᱮᱱ ᱜᱮ ᱧᱮᱞ ᱟᱹᱜᱩ ᱞᱮᱜᱤᱧ᱾ ᱦᱮᱸ, ᱱᱚᱜᱼᱚᱭ ᱵᱤᱨ ᱫᱤᱥᱚᱢ ᱨᱮᱱᱟᱜ ᱚᱨ ᱛᱩᱫ ᱩᱫ ᱦᱚᱸ ᱚᱱᱠᱟ ᱚᱢᱚᱱᱚᱜᱼᱟ, ᱵᱟᱝ ᱧᱟᱢᱚᱜ ᱠᱟᱱᱟ ᱥᱮ? ᱚᱱᱮ ᱚᱸᱰᱮ ᱢᱤᱫᱴᱟᱝ, ᱟᱨ ᱦᱟᱱᱮ ᱦᱟᱸᱰᱮ ᱢᱤᱫᱴᱟᱝ, ᱟᱨ ᱚᱱᱮ ᱚᱸᱰᱮ ᱢᱤᱫᱴᱟᱝ, ᱚᱱᱮ ᱚᱸᱰᱮ, ᱚᱱᱮ ᱚᱸᱰᱮ, ᱚᱸᱰᱮ᱾ ᱱᱚᱸᱰᱮ ᱤᱧ ᱫᱟᱫᱟ ᱯᱮ ᱧᱮᱞ ᱫᱟᱲᱮᱭᱟᱭ ᱠᱟᱱᱟ, ᱟᱹᱰᱤ ᱡᱳᱨᱮ ᱨᱚᱦᱚᱭᱟ, ᱪᱷᱩᱴᱟᱹᱣ ᱠᱟᱱᱟᱭ᱾ ᱱᱤᱭᱟᱹ ᱦᱚᱨᱟ ᱠᱷᱟᱱ ᱜᱮ ᱦᱟᱸᱜ ᱢᱩᱪᱟᱹᱫᱚᱜ ᱛᱟᱞᱮᱭᱟ ᱦᱟᱸᱜ, ᱮᱱ ᱢᱟᱨᱟᱝ ᱵᱟᱹᱠᱤ ᱢᱮᱱᱟᱜᱼᱟ ᱱᱚᱜᱼᱚᱭ᱾ ᱵᱟᱹᱠᱤ ᱱᱤᱭᱟᱹ ᱠᱷᱟᱱ ᱜᱮ ᱦᱩᱭ ᱪᱟᱵᱟᱜ ᱛᱟᱞᱮᱭᱟ᱾ ᱠᱷᱮᱛ ᱞᱮ ᱪᱮᱧᱡᱽ ᱟᱠᱟᱫᱟ᱾ ᱱᱤᱛᱚᱜ ᱫᱚ ᱦᱚᱸᱜᱼᱚ ᱱᱟ ᱥᱚᱰᱚᱜ ᱨᱮᱞᱮ ᱨᱚᱦᱚᱭ ᱫᱟᱞᱮ᱾ ᱱᱚᱜᱼᱚᱭ ᱦᱟᱱᱛᱮ ᱠᱷᱚᱱᱟᱜ ᱫᱟᱜ ᱦᱤᱡᱩᱜ ᱠᱟᱱᱟ᱾ ᱮᱱᱟᱱᱚᱜ ᱫᱚ ᱚᱱᱟᱴᱟᱜ ᱠᱷᱮᱛ ᱨᱮᱞᱮ ᱨᱚᱦᱚᱭ ᱠᱮᱫᱟ, ᱚᱸᱰᱮ ᱦᱚᱸ ᱚᱱᱟ ᱡᱟᱦᱟᱸ ᱠᱷᱮᱛ ᱧᱮᱞᱚᱜ ᱠᱟᱱᱟ, ᱟᱨ ᱚᱱᱟ ᱫᱟᱜ ᱠᱚᱜᱮ ᱱᱤᱛᱚᱜ ᱱᱚᱝᱠᱟ ᱛᱮ ᱦᱤᱡᱩᱜ ᱠᱟᱱᱟ᱾ ᱚᱱᱟ ᱨᱮᱥᱮ ᱢᱤᱫᱴᱟᱝ ᱢᱟᱨᱟᱝ ᱠᱚ ᱢᱟᱝᱜᱽᱨᱤ ᱦᱟᱹᱠᱩ ᱢᱮᱱᱟᱭᱟ ᱚᱸᱰᱮ, ᱫᱚᱱ ᱵᱟᱲᱟᱭ ᱠᱟᱱᱟᱭ᱾ ᱦᱮᱸ ᱥᱮ ᱫᱟ? ᱫᱚᱱ ᱵᱟᱲᱟᱭ ᱠᱟᱱᱟᱭ, ᱥᱟᱵᱮ ᱦᱩᱭᱩᱜᱼᱟ, ᱱᱚᱝᱠᱟ ᱥᱟᱵᱮ ᱦᱩᱭᱩᱜᱼᱟ᱾ ᱵᱩᱱᱩ, ᱞᱚᱜᱚᱱ ᱞᱚᱜᱚᱱ ᱨᱚᱦᱚᱭ ᱢᱮ᱾ ᱟᱞᱮᱭᱟᱜ ᱤᱪᱪᱷᱟᱹ᱾ ᱟᱞᱮ ᱡᱩᱫᱤ ᱞᱮ ᱢᱚᱱᱮᱭᱟ ᱡᱮ ᱦᱟᱸᱰᱮ ᱞᱮ ᱨᱚᱦᱚᱭᱟ, ᱚᱸᱰᱮ ᱜᱮᱞᱮ ᱨᱚᱦᱚᱭᱟ᱾ ᱱᱚᱜᱼᱚᱭ ᱱᱚᱰᱮ ᱵᱩᱱᱩ ᱧᱮᱞᱮᱯᱮ, ᱠᱷᱟᱴᱚ ᱦᱚᱲ ᱛᱚ, ᱪᱮᱫᱠᱟ ᱵᱚᱞᱚ ᱟᱠᱟᱱᱟᱭ᱾ 1 ᱜᱷᱚᱱᱴᱟ᱾ ᱦᱮᱸ, ᱮᱠᱫᱚᱢ᱾ ᱱᱚᱰᱮ ᱡᱚᱠᱷᱚᱱ ᱴᱨᱟᱠᱴᱟᱨ ᱛᱮᱞᱮ ᱥᱤ ᱠᱮᱫᱟ, ᱥᱮ ᱛᱚᱠᱷᱚᱱ ᱴᱨᱟᱠᱴᱟᱨ ᱪᱟᱠᱟ ᱵᱚᱞᱚ ᱪᱟᱵᱟ ᱞᱮᱱᱟ᱾ ᱴᱨᱟᱠᱴᱟᱨ ᱪᱟᱠᱟ ᱵᱚᱞᱚ ᱪᱟᱵᱟ ᱞᱮᱱᱟ ᱛᱚ, ᱱᱩᱭ ᱫᱚ ᱪᱤᱞᱤ ᱠᱟᱱᱟᱭ? ᱩᱱᱤ ᱵᱚᱞᱚ ᱵᱟᱠᱷᱟᱱ ᱫᱚ᱾ ᱥᱤᱨᱤᱭᱟᱥᱞᱤ, ᱵᱷᱮᱨᱤ ᱢᱟᱪ, ᱱᱚᱰᱮ ᱫᱚ ᱟᱹᱰᱤᱴᱟ ᱜᱮ ᱜᱟᱵᱷᱟ ᱜᱮ᱾ ᱤᱧ ᱮᱱᱮ ᱮᱸᱰᱮ ᱠᱷᱚᱱᱟᱜ ᱦᱮᱸ ᱮᱸᱰᱮ ᱨᱚᱦᱚᱭ, ᱩᱱ ᱜᱷᱟᱹᱲᱤᱡ ᱱᱚᱜᱼᱚᱸᱰᱮ ᱮᱱᱮ ᱮᱸᱰᱮ ᱦᱟᱹᱵᱤᱡ ᱨᱚᱦᱚᱭ ᱠᱟᱫᱟ᱾ ᱤᱧ ᱛᱟᱭᱚᱢ ᱜᱮ ᱵᱟᱹᱧ ᱛᱟᱭᱚᱢ ᱫᱟᱲᱮᱭᱟᱜ ᱠᱟᱱᱟ᱾ ᱱᱚᱜᱼᱚᱭ ᱤᱧ ᱜᱩᱫ ᱠᱟᱹᱱᱟᱹᱧ ᱱᱚᱜᱼᱚᱭ᱾ ᱡᱚᱠᱷᱚᱱ ᱞᱟᱦᱟ ᱪᱟᱠᱟ ᱵᱚᱞᱚ ᱪᱟᱵᱟᱭᱮᱱᱟ, ᱟᱫᱚᱧ ᱢᱮᱱᱫᱟ, "ᱮ ᱥᱟᱞᱟ, ᱱᱚᱣᱟ ᱜᱟᱹᱰᱤ ᱫᱚ ᱩᱰᱩᱠᱚᱜᱼᱟ ᱥᱮ ᱵᱟᱝ?" ᱪᱤᱠᱟ ᱱᱚᱰᱮ ᱱᱚᱝᱠᱟ ᱨᱚᱦᱚᱭ ᱜᱟᱱᱚᱜ, ᱵᱟᱝ ᱨᱚᱦᱚᱭ ᱪᱤᱠᱟ ᱜᱟᱱᱚᱜᱼᱟ ᱱᱚᱰᱮ? ᱢᱟᱱᱮ ᱤᱧ ᱛᱚ ᱛᱤᱸᱜᱩ ᱠᱟᱹᱴᱤᱡ ᱞᱟᱜᱟᱣ᱾ ᱟᱨ ᱦᱟᱹᱱᱤ ᱛᱚ ᱨᱚᱦᱚᱭ ᱯᱩᱨᱟᱹᱣ ᱠᱟᱛᱮ ᱫᱩᱲᱩᱵ ᱠᱟᱱᱟᱭ᱾ ᱤᱧ ᱫᱚ ᱢᱤᱫ ᱫᱷᱟᱣ ᱵᱟᱹᱧ ᱡᱤᱨᱟᱹᱣ ᱠᱟᱱᱟ᱾ ᱚᱱᱮ ᱛᱚ ᱪᱮᱫ ᱮᱢ ᱪᱤᱠᱟᱹᱭᱮᱫᱟ? ᱵᱟᱝ ᱫᱚ ᱤᱧ ᱴᱟᱸᱜᱟᱣ ᱫᱚ ᱪᱟᱵᱟ ᱟᱠᱟᱱ ᱛᱟᱞᱮᱭᱟ, ᱴᱟᱸᱜᱟᱣ᱾ ᱯᱷᱟᱭᱱᱟᱞᱤ ᱪᱟᱵᱟᱭᱮᱱ ᱛᱟᱞᱮᱭᱟ ᱦᱩᱲᱩ ᱨᱚᱦᱚᱭ ᱫᱚ᱾ ᱱᱚᱣᱟᱴᱟᱜ ᱠᱷᱮᱛ ᱜᱮ ᱢᱩᱪᱟᱹᱫ ᱟᱨᱠᱤ᱾ ᱱᱤᱭᱟᱹ ᱫᱚ ᱵᱟᱨᱭᱟ ᱞᱮ ᱨᱚᱦᱚᱭ ᱠᱟᱫᱟ ᱛᱚ, ᱦᱟᱱᱟᱴᱟᱜ ᱟᱨ ᱱᱚᱣᱟᱴᱟᱜ, ᱟᱨ ᱱᱚᱣᱟᱴᱟᱜ ᱠᱷᱮᱛ ᱠᱷᱟᱱ ᱜᱮ ᱦᱚᱸᱜᱼᱚᱭ ᱪᱟᱵᱟᱭᱮᱱᱟ᱾ ᱫᱤᱫᱤ ᱜᱮ ᱢᱩᱪᱟᱹᱫᱮᱫ ᱛᱟᱞᱮᱭᱟ ᱦᱚᱯᱚᱱ ᱫᱤᱫᱤ᱾ ᱟᱫᱚ ᱵᱤᱫ ᱠᱟᱜ ᱢᱮ, ᱚᱱᱟ ᱫᱚᱠᱚ ᱵᱤᱫ ᱠᱟᱜᱼᱟ᱾ ᱦᱮᱸ᱾ ᱪᱚᱞᱚ, ᱪᱟᱵᱟᱭᱮᱱᱟ ᱟᱫᱚ᱾ ᱟᱡᱮ ᱟᱡᱮ ᱵᱟᱡᱮ ᱠᱳᱱᱳ ᱵᱷᱤᱰᱤᱭᱳ ᱵᱮᱱᱟᱣ ᱵᱟᱝ ᱜᱟᱱᱚᱜᱼᱟ᱾ ᱵᱮᱥ ᱵᱮᱥ ᱮᱠᱷᱚᱱ ᱥᱴᱳᱨᱮᱡᱽ ᱯᱮᱨᱮᱡᱚᱜ ᱠᱟᱱᱟ᱾ ᱪᱟᱹᱞᱩ ᱠᱟᱹᱫᱟᱹᱧ ᱵᱷᱤᱰᱤᱭᱳ, ᱪᱟᱞᱟᱜ, ᱪᱟᱞᱟᱜ᱾ ᱚᱸᱰᱮ ᱡᱮ ᱟᱭᱟᱜ ᱯᱷᱳᱱ ᱛᱮ ᱵᱷᱤᱰᱤᱭᱳᱧ ᱵᱮᱱᱟᱣ ᱫᱟ, ᱛᱟᱨ ᱢᱟᱱᱮ ᱨᱟᱹᱜᱤ ᱠᱮᱫᱟ᱾ ᱪᱚᱞᱚ᱾ ᱡᱮᱞᱟᱥᱚᱜ ᱠᱟᱱᱟᱭ᱾ ᱦᱩᱭ ᱠᱟᱱᱟ, ᱛᱮᱦᱮᱧ ᱞᱮᱠᱟ ᱨᱚᱦᱚᱭ ᱫᱚ ᱦᱩᱭᱱᱟ, ᱛᱚ ᱪᱟᱞᱟᱜ ᱟᱞᱮ, ᱛᱚᱞᱟ ᱞᱮ ᱛᱩᱫᱟᱞᱮ᱾ ᱟᱨ ᱵᱟᱲᱟᱭ ᱯᱮ ᱥᱮ, ᱱᱤᱛᱚᱜ ᱥᱤᱛᱩᱝ ᱠᱟᱫᱟᱭ, ᱟᱨ ᱤᱧ ᱢᱟ ᱛᱚ ᱪᱮᱫ ᱦᱚᱸ ᱵᱟᱹᱧ ᱦᱚᱨᱚᱜ ᱟᱹᱜᱩ ᱠᱟᱫᱟ, ᱧᱮᱞ ᱯᱮ ᱦᱮᱸᱫᱮᱭᱮᱱᱟᱹᱧ᱾ ᱱᱚᱰᱮ ᱮᱛᱚᱦᱚᱵ ᱦᱩᱭ ᱠᱟᱱᱟ ᱦᱟᱹᱠᱩ ᱥᱟᱵ, ᱢᱟᱱᱮ ᱟᱪᱠᱟ ᱜᱮᱠᱚ ᱧᱮᱧᱟᱢ ᱠᱮᱫ ᱠᱚᱣᱟ ᱮᱠᱫᱚᱢ ᱟᱹᱰᱤ ᱜᱟᱱ ᱦᱟᱹᱠᱩ ᱮᱠᱫᱚᱢ᱾ ᱟᱫᱚ ᱧᱮᱞ ᱢᱮ, ᱟᱨᱮᱡ ᱠᱚ ᱫᱷᱩᱨᱟᱹᱣ ᱠᱟᱱᱟ, ᱧᱮᱞ ᱯᱮ, ᱟᱨᱮᱡ ᱪᱟᱵᱟ ᱠᱟᱛᱮ ᱦᱟᱸᱜ ᱦᱟᱹᱠᱩ ᱜᱮ ᱵᱟᱝᱠᱚ ᱧᱟᱢ ᱞᱮᱱ ᱜᱮ᱾ ᱮᱛ ᱠᱟᱹᱠᱤ, ᱚᱱᱮ ᱚᱱᱟ ᱫᱷᱤᱨᱤ ᱤᱭᱟᱹ ᱠᱚᱨᱮ ᱫᱚ ᱠᱟᱴᱠᱚᱢ ᱵᱟᱠᱚ ᱛᱟᱦᱮᱱᱟᱠᱚ? ᱵᱟ, ᱤᱧ ᱫᱚ ᱚᱱᱟ ᱫᱷᱤᱨᱤ ᱠᱚᱨᱮ ᱠᱟᱴᱠᱚᱢ ᱠᱚ ᱵᱟᱠᱚ ᱛᱟᱦᱮᱱᱟ? ᱩᱠᱩᱨᱤᱡ, ᱤᱧ ᱫᱚ ᱵᱟᱹᱧ ᱧᱮᱧᱟᱢ ᱞᱮᱫᱮ ᱫᱚ᱾ ᱟᱨ ᱢᱤᱫᱴᱮᱱ ᱦᱚᱸ ᱛᱮᱜᱮ ᱧᱮᱞ ᱠᱮᱫᱮᱭᱟ᱾ ᱛᱤᱱᱟᱹᱜ ᱦᱟᱹᱠᱩ ᱯᱮ ᱧᱟᱢᱮᱫ ᱠᱚᱣᱟ? ᱦᱟᱹᱠᱩ ᱟᱨᱮᱡ ᱧᱩᱛᱩᱢ ᱛᱮ ᱟᱞᱮ ᱫᱟᱜ ᱢᱟᱛᱚ ᱠᱤᱱ ᱟᱨᱮᱡ ᱟᱸᱡᱮᱫ ᱠᱮᱫᱟ, ᱟᱨ ᱱᱤᱛᱚᱜ ᱢᱟᱛᱚ ᱠᱟᱴᱠᱚᱢ ᱠᱚ ᱧᱟᱢᱚᱜ ᱠᱟᱱᱟ ᱠᱚ᱾ ᱮᱜᱳ, ᱡᱚᱛᱚᱭ ᱤᱭᱟᱹ ᱜᱮᱨ ᱨᱟᱹᱯᱩᱫ ᱠᱟᱜ ᱛᱟᱠᱚᱣᱟ᱾ ᱩᱠᱩᱨ ᱠᱚ? ᱫᱷᱤᱨᱤ ᱠᱟᱴᱠᱚᱢ, ᱵᱤᱨ ᱫᱤᱥᱚᱢ, ᱵᱤᱨ ᱫᱤᱥᱚᱢ ᱨᱮᱱ ᱫᱷᱤᱨᱤ ᱠᱟᱴᱠᱚᱢ᱾ ᱚᱱᱟ ᱠᱚᱨᱮ ᱜᱟᱹᱲᱟᱹᱭ ᱦᱟᱹᱠᱩ ᱠᱚ ᱧᱟᱢᱚᱜ ᱟᱠᱚ᱾ ᱩᱠᱩᱨ ᱫᱟ, ᱩᱠᱩᱨ ᱫᱟ, ᱩᱠᱩᱨ ᱫᱟ᱾ ᱵᱟᱨᱭᱟ ᱠᱤᱱ ᱵᱟᱨᱭᱟ᱾ ᱟᱨ ᱢᱤᱫᱴᱟᱝ? ᱞᱟᱹᱴᱩ ᱠᱟᱴᱟ ᱜᱮ ᱵᱟᱨᱭᱟ ᱞᱮᱠᱟᱧ ᱧᱮᱞᱮᱫ ᱠᱚᱣᱟ᱾ ᱩᱱᱟᱹᱜ ᱜᱟᱱ ᱞᱮ ᱥᱟᱵ ᱠᱮᱫ ᱠᱚᱣᱟ ᱞᱮ᱾ 1ᱴᱟ ᱜᱟᱱ ᱵᱟᱡᱟᱜ ᱠᱟᱱᱟ᱾ ᱱᱤᱛᱚᱜ ᱥᱟᱹᱛ ᱠᱟᱛᱮ ᱟᱞᱮ ᱞᱮ ᱨᱩᱣᱟᱹᱲ ᱠᱟᱱᱟ ᱚᱲᱟᱜ᱾ ᱦᱟᱹᱠᱩ ᱞᱮ ᱥᱟᱵ ᱠᱚᱣᱟ, ᱠᱟᱴᱠᱚᱢ ᱞᱮ ᱥᱟᱵ ᱠᱚᱣᱟ, ᱱᱤᱛᱚᱜ ᱪᱟᱞᱟᱣ ᱠᱟᱛᱮ ᱩᱱᱠᱩ ᱠᱚ ᱞᱟᱜ ᱠᱚᱣᱟᱞᱮ, ᱫᱟᱠᱟ ᱞᱮ ᱡᱚᱢᱟᱞᱮ᱾ ᱟᱨ ᱫᱤᱭᱮ ᱯᱚᱨ ᱟᱨᱦᱚᱸ ᱪᱟᱞᱟᱜ ᱦᱩᱭᱩᱜᱼᱟ ᱦᱟᱸᱜ ᱛᱚᱞᱟ ᱛᱩᱫ᱾ ᱛᱚ ᱠᱟᱛᱷᱟ ᱦᱩᱭᱩᱜ ᱠᱟᱱᱟ, ᱟᱹᱰᱤ ᱡᱳᱨᱤᱧ ᱞᱟᱸᱜᱟᱭᱮᱱᱟ ᱵᱷᱟᱭ, ᱛᱟᱲᱟᱢ ᱛᱟᱲᱟᱢ ᱛᱮᱜᱮ᱾ ᱛᱚ ᱤᱧ ᱫᱟᱫᱟ ᱢᱤᱫᱴᱟᱝ ᱟᱞᱮᱨᱮᱱ ᱡᱚᱛᱚ ᱠᱷᱚᱱᱟᱜ ᱢᱟᱨᱮ ᱥᱤᱝᱜᱟᱨ ᱛᱟᱞᱮ, ᱵᱟᱲᱟᱭᱟᱢ, ᱟᱞᱮᱭᱟᱜ ᱵᱚᱝᱥᱚ ᱨᱮᱱ ᱡᱚᱛᱚ ᱠᱷᱚᱱᱟᱜ ᱢᱟᱨᱮ ᱥᱤᱝᱜᱟᱨ ᱦᱩᱭᱩᱜ ᱠᱟᱱᱟ ᱤᱧ ᱫᱟᱫᱟ᱾ ᱛᱟᱞᱮ ᱫᱟᱨᱮ ᱢᱟᱜᱽ ᱢᱮ, ᱠᱚᱴᱷᱟ ᱚᱲᱟᱜ ᱵᱮᱱᱟᱣ ᱢᱮ, ᱟᱧᱪᱟᱨ ᱟᱲᱟᱜ ᱠᱟᱛᱮᱧ ᱚᱰᱚᱠ ᱵᱚᱞᱚᱜ, ᱤᱧ ᱫᱟᱫᱟᱣᱟᱜ ᱥᱮᱨᱮᱧ᱾ ᱵᱩᱡᱽ? ᱛᱚᱠᱷᱚᱱ ᱫᱚ ᱵᱟᱭ ᱵᱩᱡᱽ ᱛᱟᱦᱮᱸ ᱛᱚ, ᱚᱱᱟ ᱫᱚ ᱠᱚᱲᱟ ᱜᱤᱫᱽᱨᱟᱹᱣᱟᱜ ᱥᱮᱨᱮᱧ ᱥᱮ ᱠᱩᱲᱤ ᱜᱤᱫᱽᱨᱟᱹᱣᱟᱜ ᱥᱮᱨᱮᱧ ᱠᱟᱱᱟ, ᱚᱱᱟ ᱱᱚᱣᱟ ᱥᱮᱨᱮᱧ ᱫᱚ ᱩᱱ ᱨᱮᱱᱟᱜ ᱥᱮᱨᱮᱧ ᱠᱟᱱᱟ, ᱡᱚᱠᱷᱚᱱ ᱠᱤ ᱰᱚᱜᱚᱨ ᱫᱤ ᱦᱚᱸ ᱥᱤᱝᱜᱟᱨ ᱟᱹᱣᱨᱤ ᱦᱩᱭᱩᱜᱼᱟᱭ᱾ ᱩᱱ ᱠᱷᱚᱱᱟᱜ ᱤᱧ ᱥᱮᱨᱮᱧᱟ ᱤᱧ᱾ ᱩᱱ ᱠᱷᱚᱱᱟᱜ ᱤᱧ ᱥᱮᱨᱮᱧᱟ᱾ ᱩᱱᱟᱹᱜ ᱢᱟᱨᱮ ᱥᱤᱝᱜᱟᱨ ᱠᱟᱱᱟ ᱤᱧ, ᱵᱟᱯᱮ ᱩᱨᱩᱢ ᱠᱟᱫᱤᱧᱟ ᱥᱮ? ᱩᱨᱩᱢ ᱠᱟᱹᱧ᱾ ᱴᱷᱤᱠ ᱠᱟᱛᱷᱟ᱾ ᱟᱞᱮ ᱱᱤᱛᱚᱜ ᱡᱚᱢ ᱞᱮ ᱫᱩᱲᱩᱵ ᱠᱟᱱᱟᱞᱮ᱾ ᱫᱟᱠᱟ ᱠᱟᱹᱴᱤᱡ ᱥᱚᱨᱴ ᱟᱠᱟᱱ ᱛᱟᱞᱮᱭᱟ, ᱠᱟᱨᱚᱱ ᱫᱟᱫᱟ ᱟᱨ ᱵᱩᱱᱩ ᱧᱩᱛᱩᱢ ᱫᱚ ᱫᱟᱠᱟ ᱵᱟᱝ ᱦᱩᱭ ᱠᱟᱱ ᱛᱟᱦᱮᱸᱱᱟ᱾ ᱛᱚ ᱡᱟᱜᱮ, ᱱᱚᱜᱼᱚᱭ ᱠᱟᱴᱠᱚᱢ ᱨᱤᱫ ᱥᱮᱭ ᱥᱤᱵᱤᱞ ᱠᱟᱱᱟ᱾ ᱱᱚᱣᱟ ᱛᱮᱜᱮ ᱵᱟᱨ ᱛᱷᱟᱹᱨᱤ ᱫᱟᱠᱟ ᱡᱚᱢᱚᱜᱼᱟ᱾ ᱱᱚᱣᱟ ᱫᱚ ᱠᱟᱠᱟᱭ ᱞᱟᱹᱭᱫᱟ, ᱤᱧ ᱫᱚ ᱵᱟᱹᱧ ᱡᱚᱢ ᱫᱟᱲᱮᱭᱟᱜᱼᱟ ᱵᱟᱨ ᱛᱷᱟᱹᱨᱤ ᱫᱟᱠᱟ ᱫᱚ᱾ ᱟᱨ ᱱᱩᱠᱩ ᱦᱟᱹᱠᱩ ᱞᱟᱫ ᱡᱚᱢ ᱵᱟᱲᱟ ᱞᱮᱜᱮ ᱞᱮ, ᱟᱨᱦᱚᱸ ᱪᱟᱞᱟᱜ ᱞᱟᱜᱟᱣ ᱞᱮᱭᱟ ᱠᱟᱹᱢᱤ᱾ ᱟᱨ ᱛᱚ ᱥᱤᱛᱩᱝ ᱠᱟᱫᱟᱭ, ᱤᱧ ᱫᱚ ᱡᱟᱹᱯᱤᱫ ᱥᱟᱱᱟᱧ ᱠᱟᱱᱟ᱾ ᱴᱷᱤᱠ ᱜᱮᱭᱟ ᱛᱟᱦᱞᱮ, ᱦᱟᱯᱮ ᱠᱟᱹᱴᱤᱡ ᱪᱟᱞᱟᱝ ᱡᱚᱢ ᱠᱟᱛᱮ ᱴᱮᱥᱴ ᱟᱯᱮ ᱥᱟᱢᱟᱝ ᱨᱮ᱾ ᱚᱱᱟ ᱪᱮᱫ ᱦᱚᱸ ᱵᱟᱹᱧ ᱧᱟᱢ ᱞᱮᱫ ᱛᱟᱦᱮᱸᱫ᱾ ᱟᱹᱰᱤ ᱪᱮᱦᱨᱟ ᱥᱤᱵᱤᱞᱟ᱾ ᱡᱩᱫᱤ ᱫᱟᱠᱟ ᱵᱟᱫ ᱠᱟᱛᱮ ᱡᱩᱫᱤ ᱟᱨᱚ ᱫᱟᱜ ᱢᱟᱹᱰᱤ ᱛᱟᱦᱮᱸ ᱠᱚᱜ ᱠᱮᱭᱟ, ᱟᱨᱚ ᱟᱹᱰᱤ ᱪᱮᱦᱨᱟ ᱟᱹᱭᱠᱟᱹᱣ ᱠᱚᱜ ᱠᱮᱭᱟ᱾ ᱟᱨ ᱱᱟᱥᱮ ᱡᱩᱫᱤ ᱱᱚᱣᱟ ᱨᱮ ᱨᱟᱹᱥᱩᱱ ᱠᱚ ᱛᱟᱦᱮᱸ ᱠᱚᱜ ᱠᱮᱭᱟ᱾ ᱵᱩᱱᱩ, ᱪᱮᱫ ᱮᱢ ᱟᱹᱭᱠᱟᱹᱣ ᱠᱮᱫᱟ? ᱵᱷᱟᱞᱮ ᱜᱮ᱾ ᱱᱚᱣᱟ ᱫᱚ ᱡᱚᱢ ᱪᱟᱵᱟ ᱠᱮᱫᱟ᱾ ᱡᱚᱢ ᱪᱟᱵᱟ ᱠᱟᱫᱟ, ᱛᱷᱟᱹᱨᱤ ᱪᱟᱵᱟ ᱠᱟᱫᱟ᱾ ᱛᱚ ᱱᱤᱛᱚᱜ ᱫᱟᱠᱟ ᱠᱚᱞᱮ ᱡᱚᱢ ᱠᱮᱫᱟ᱾ ᱛᱟᱨᱯᱚᱨ ᱫᱟᱠᱟ ᱠᱚ ᱡᱚᱢ ᱵᱟᱲᱟ ᱠᱟᱛᱮ ᱡᱤᱨᱟᱹᱣ ᱵᱟᱲᱟᱭᱮᱱᱟᱞᱮ᱾ ᱡᱤᱨᱟᱹᱣ ᱵᱟᱲᱟ ᱠᱟᱛᱮ ᱱᱤᱛᱚᱜ ᱟᱨᱚ ᱞᱮ ᱪᱟᱞᱟᱜ ᱠᱟᱱᱟ ᱛᱚᱞᱟ ᱛᱩᱫ᱾ ᱛᱟᱭᱚᱢ ᱨᱮ ᱢᱤᱱᱟᱹᱧᱟ᱾ ᱦᱮᱸ, ᱚᱱᱛᱮ ᱛᱚᱨᱟ ᱜᱮ ᱛᱩᱯᱩ ᱛᱚᱨᱟᱜ ᱟᱞᱮ᱾ ᱱᱩᱠᱩ ᱞᱟᱦᱟ ᱠᱟᱱᱟ ᱠᱚ᱾ ᱠᱟᱹᱠᱤ ᱢᱮᱱᱟᱭᱟ, ᱛᱟᱨᱯᱚᱨ ᱵᱩᱱᱩ ᱢᱮᱱᱟᱭᱟ, ᱛᱟᱨᱯᱚᱨ ᱱᱩᱭ ᱱᱚᱰᱮ ᱞᱩᱵᱟᱹᱭ ᱵᱟᱦᱟ ᱚᱱᱟᱨ᱾ ᱛᱚ ᱟᱬᱜᱚ ᱠᱟᱱᱟᱭ ᱢᱟᱴᱷ ᱨᱮ ᱚᱱᱫᱚ ᱚᱞᱨᱮᱰᱤ᱾ ᱟᱹᱰᱤ ᱨᱟᱹᱥᱠᱟᱹ ᱢᱚᱱᱮᱛᱮ ᱟᱬᱜᱚ ᱠᱟᱱᱟ, ᱢᱮᱫᱦᱟ ᱨᱮ ᱞᱟᱸᱫᱟ ᱧᱮᱞᱚᱜ ᱠᱟᱱ ᱛᱟᱭᱟ, ᱢᱚᱱᱮ ᱨᱮ ᱥᱟᱦᱚᱥ, ᱢᱟᱱᱮ ᱥᱮᱞᱯᱷ ᱠᱚᱱᱯᱷᱤᱰᱮᱱᱥ ᱧᱮᱞᱚᱜ ᱠᱟᱱ ᱛᱟᱭᱟ᱾ ᱟᱨ ᱱᱩᱭᱟᱜ ᱢᱤᱫᱴᱟᱝ ᱜᱮ ᱤᱪᱪᱷᱟᱹ ᱛᱟᱭ ᱡᱮ ᱤᱧ ᱯᱷᱳᱱ ᱨᱤᱪᱟᱨᱡᱽ ᱠᱟᱛᱤᱧ ᱯᱮ, ᱨᱤᱪᱟᱨᱡᱽ ᱪᱟᱵᱟ ᱟᱠᱟᱱ᱾ ᱦᱮᱸ, ᱢᱟᱹᱡᱷᱤ ᱠᱤ ᱯᱷᱳᱱ ᱨᱮ ᱨᱤᱪᱟᱨᱡᱽ ᱠᱟᱛᱟᱭᱟ᱾ ᱛᱚ ᱚᱱᱟ ᱠᱟᱛᱷᱟ ᱜᱮ ᱟᱞᱮ ᱦᱚᱸ ᱦᱮᱸ ᱥᱟᱹᱨᱤᱭᱟᱜ ᱠᱟᱱ ᱜᱮᱭᱟᱞᱮ᱾ ᱟᱨ ᱞᱟᱹᱭ ᱠᱮᱫᱟᱭ ᱡᱮ ᱡᱩᱫᱤ ᱯᱷᱳᱱ ᱯᱮ ᱨᱤᱪᱟᱨᱡᱽ ᱠᱟᱛᱤᱧᱟ ᱛᱟᱦᱞᱮ ᱤᱧ ᱨᱟᱹᱥᱠᱟᱹ ᱢᱚᱱᱮᱛᱮᱧ ᱠᱟᱹᱢᱤᱭᱟ᱾ ᱛᱚ ᱟᱞᱮ ᱞᱮ ᱧᱮᱞ, ᱱᱤᱛᱚᱜ ᱧᱮᱞ ᱨᱮᱱᱟᱜ ᱡᱮ ᱛᱤᱱᱟᱹᱜ ᱨᱟᱹᱥᱠᱟᱹ ᱢᱚᱱᱮᱛᱮᱭ ᱠᱟᱹᱢᱤᱭᱟ᱾ ᱮᱢᱱᱤᱛᱮ ᱥᱤᱛᱩᱝ ᱠᱟᱱᱟ, ᱟᱹᱰᱤ ᱜᱮ ᱨᱟᱹᱥᱠᱟᱹ ᱟᱹᱭᱠᱟᱹᱜ ᱠᱟᱱᱟ᱾ ᱛᱚ ᱪᱚᱞᱚ ᱥᱴᱟᱨᱴ ᱠᱟᱜ ᱦᱩᱭᱩᱜᱼᱟ᱾ ᱡᱚᱛᱚ ᱱᱤᱛᱚᱜ ᱞᱮ ᱨᱩᱣᱟᱹᱲ ᱠᱟᱱᱟ ᱚᱲᱟᱜ, ᱠᱟᱨᱚᱱ ᱫᱟᱜ ᱮ ᱡᱚᱨᱚᱭᱮᱫᱟ᱾ ᱟᱨ ᱵᱟᱭ ᱮᱱᱤ ᱪᱟᱱᱥ ᱡᱩᱫᱤ ᱫᱟᱜ ᱵᱟᱹᱲᱛᱤ ᱠᱷᱟᱱ ᱫᱚ, ᱛᱚ ᱠᱤᱪᱷᱩ ᱠᱷᱚᱱ ᱛᱮ ᱛᱤᱱᱟᱹᱜ ᱜᱟᱱ, 6 ᱜᱷᱚᱱᱴᱟ ᱜᱟᱱ ᱛᱚᱞᱟ ᱛᱩᱫ ᱦᱩᱭᱱᱟ᱾ ᱛᱚ ᱟᱨᱚ ᱜᱟᱯᱟ ᱦᱤᱡᱩᱜ ᱠᱟᱛᱮ ᱛᱩᱫ ᱦᱩᱭᱩᱜᱼᱟ, ᱠᱟᱨᱚᱱ ᱦᱟᱸᱜ ᱜᱟᱯᱟ ᱨᱚᱦᱚᱭ ᱨᱮ ᱯᱨᱟᱭ 15-16 ᱜᱷᱚᱱᱴᱟ ᱜᱟᱱ ᱦᱟᱸᱜ ᱛᱚᱞᱟ ᱞᱟᱜᱟᱜᱼᱟ᱾ ᱛᱚ ᱚᱱᱟ ᱦᱚᱛᱮᱡ ᱛᱮ ᱟᱨ ᱛᱚ ᱫᱟᱜ ᱮ ᱡᱚᱨᱚᱭᱮᱫᱟ, ᱚᱱᱟᱛᱮ ᱛᱟᱲᱟᱛᱟᱲᱤ ᱞᱮ ᱛᱟᱲᱟᱢ ᱠᱟᱫᱟᱞᱮ᱾ ᱛᱚ ᱪᱚᱞᱚ ᱛᱟᱦᱞᱮ ᱚᱲᱟᱜ ᱪᱟᱞᱟᱣ ᱦᱩᱭ ᱞᱮᱱ ᱜᱮ, ᱛᱩᱯᱩ ᱵᱟᱹᱱᱩᱜᱼᱟ, ᱪᱮᱫ ᱵᱟᱹᱱᱩᱜᱼᱟ᱾ ᱪᱟᱞᱟᱣ ᱞᱮᱱ ᱜᱮᱞᱮ, ᱠᱟᱹᱴᱤᱡ ᱞᱮ ᱡᱤᱨᱟᱹᱣ ᱞᱮᱱ ᱜᱮ, ᱛᱟᱨᱯᱚᱨᱮ ᱛᱩᱯᱩ᱾ ᱛᱚ ᱡᱚᱛᱚ ᱠᱤᱪᱷᱩ ᱦᱩᱭ ᱥᱟᱹᱛ ᱮᱱᱟ, ᱨᱚᱦᱚᱭ ᱦᱚᱸ ᱠᱤᱪᱷᱩᱴᱟ ᱛᱮᱦᱮᱧ ᱫᱚ ᱯᱩᱨᱟᱹᱣ ᱠᱟᱱᱟ᱾ ᱡᱟᱦᱟᱸ ᱨᱮ ᱨᱚᱦᱚᱭ ᱠᱮᱫᱟᱞᱮ ᱟᱨᱠᱤ, ᱚᱸᱰᱮᱱᱟᱜ ᱫᱚ ᱯᱩᱨᱟᱹᱣ ᱠᱟᱱᱟ, ᱛᱚᱞᱟ ᱛᱩᱫ ᱠᱤᱪᱷᱩᱴᱟ ᱦᱩᱭ ᱠᱟᱱᱟ᱾ ᱛᱟᱨᱯᱚᱨᱮ ᱛᱚ ᱛᱩᱯᱩ ᱵᱟᱲᱟ ᱠᱟᱛᱮ ᱚᱲᱟᱜ ᱞᱮ ᱦᱮᱡ ᱮᱱᱟᱞᱮ, ᱟᱨ ᱧᱩᱛ ᱦᱚᱸ ᱧᱩᱛ ᱮᱱᱟ, ᱫᱟᱜ ᱦᱚᱸ ᱟᱹᱰᱤ ᱜᱷᱟᱹᱲᱤᱡ ᱫᱟᱜ ᱮᱫ ᱛᱟᱦᱮᱸᱫ, ᱛᱚ ᱚᱱᱟ ᱦᱚᱛᱮᱡ ᱛᱮ ᱠᱟᱹᱴᱤᱡ ᱞᱮ ᱰᱤᱥᱴᱟᱵ ᱮᱱ ᱜᱮᱭᱟᱞᱮ᱾ ᱛᱚ ᱱᱤᱛ ᱛᱮᱦᱮᱧ ᱫᱚ ᱦᱚᱞᱟ ᱯᱟᱸᱪ ᱟᱹᱴᱤ ᱠᱟᱫᱟᱭ ᱠᱟᱹᱠᱤ, ᱠᱤᱱᱛᱩ ᱫᱟᱫᱩ ᱦᱚᱞᱟ ᱥᱤᱢ ᱵᱟᱭ ᱜᱚᱡ ᱠᱟᱫᱮᱭᱟ ᱟᱞᱮ ᱦᱚᱛᱮᱡ ᱛᱮ, ᱟᱞᱮ ᱚᱯᱮᱠᱠᱷᱟ ᱟᱠᱟᱫ ᱞᱮ ᱛᱟᱦᱮᱸᱫ᱾ ᱛᱚ ᱚᱱᱟ ᱦᱚᱛᱮᱡ ᱛᱮ ᱛᱮᱦᱮᱧ ᱥᱤᱢ ᱞᱮ ᱜᱚᱡ ᱠᱟᱫᱮᱭᱟᱞᱮ, ᱟᱨ ᱚᱱᱟᱜᱮ ᱦᱚᱸᱜᱼᱚᱭ ᱨᱚᱥᱩᱱ ᱠᱚ ᱪᱷᱟᱲᱟᱣ ᱦᱩᱭᱩᱜ ᱠᱟᱱᱟ᱾ ᱦᱟᱱᱮ ᱦᱟᱱᱛᱮ ᱨᱮ ᱫᱟᱫᱟ ᱥᱤᱢ ᱯᱩᱴᱩᱨ ᱨᱮ ᱫᱷᱩᱨᱟᱹᱣ ᱠᱟᱱᱟᱭ ᱮᱠᱫᱚᱢ ᱩᱲᱩᱢ ᱥᱩᱲᱩᱢ᱾ ᱵᱷᱟᱜᱮ ᱴᱷᱤᱠ ᱫᱚ ᱵᱟᱭ ᱧᱮᱞᱚᱜ ᱠᱟᱱᱟ, ᱠᱤᱱᱛᱩ ᱵᱩᱡᱩᱜ ᱠᱟᱱᱟ ᱡᱮ ᱠᱤᱪᱷᱩ ᱮᱠᱴᱟ ᱠᱟᱹᱢᱤᱭᱮᱫᱟᱭ ᱢᱮᱱᱛᱮ᱾ ᱟᱨ ᱱᱚᱰᱮ ᱦᱚᱸᱜᱼᱚᱭ ᱨᱟᱹᱥᱩᱱ ᱠᱚ ᱪᱷᱟᱲᱟᱣ ᱪᱟᱞᱟᱜ ᱠᱟᱱᱟ᱾ ᱛᱚ ᱚᱱᱟᱜᱮ ᱛᱟᱦᱞᱮ ᱪᱚᱞᱚ ᱢᱩᱪᱟᱹᱫ ᱠᱟᱜ ᱠᱟᱹᱱᱟᱹᱧ, ᱦᱮᱸ ᱥᱮ ᱪᱮᱫ? ᱡᱚᱢ ᱞᱮᱜᱮ ᱞᱮ᱾ ᱢᱟᱱᱮ ᱟᱹᱰᱤ ᱢᱟᱨᱟᱝ ᱵᱷᱤᱰᱤᱭᱳ ᱦᱩᱭᱩᱜ ᱛᱤᱧᱟ, ᱵᱟᱠᱷᱟᱱ ᱱᱤᱛᱚᱜ ᱡᱩᱫᱤ ᱵᱟᱹᱧ ᱢᱩᱪᱟᱹᱫᱟ᱾ ᱚ ᱟᱪᱪᱷᱟ, ᱚᱱᱟᱧ ᱞᱟᱹᱭ ᱟᱯᱮ ᱞᱮᱜᱮ, ᱛᱮᱦᱮᱧ ᱫᱚ ᱞᱩᱪᱤ ᱦᱩᱭᱩᱜᱼᱟ ᱟᱨ ᱥᱤᱢ ᱡᱤᱞ ᱠᱚᱥᱟ ᱟᱨᱠᱤ, ᱥᱤᱢ ᱡᱤᱞ ᱯᱤᱴᱷᱟᱹᱧ ᱞᱟᱹᱭᱟ ᱢᱮᱱᱛᱮ᱾ ᱚᱱᱟ ᱫᱚ ᱯᱚᱨᱮ ᱛᱮᱠᱚ ᱞᱟᱹᱭᱟ, ᱚᱱᱟ ᱫᱚ ᱡᱚᱠᱷᱚᱱᱮᱢ ᱡᱚᱢᱟ ᱩᱱ ᱥᱚᱢᱚᱭᱮᱢ ᱞᱟᱹᱭᱟ᱾ ᱟᱫᱚ ᱵᱟᱝ, ᱡᱚᱢ ᱡᱚᱠᱷᱚᱱ ᱦᱚᱸ ᱵᱷᱤᱰᱤᱭᱳ ᱵᱟᱹᱧ ᱠᱚᱨᱟᱣᱟᱹᱧ, ᱠᱟᱨᱚᱱ ᱠᱤ ᱦᱟᱭ ᱟᱠᱚ, ᱦᱮᱸ ᱥᱮ ᱵᱟᱝ? ᱵᱷᱤᱰᱤᱭᱳ ᱟᱹᱰᱤ ᱵᱚᱲᱚ᱾ ᱛᱚ ᱴᱷᱤᱠ ᱜᱮᱭᱟ ᱛᱟᱦᱞᱮ, ᱪᱚᱞᱚ ᱵᱟᱭ ᱵᱟᱭ᱾ ᱪᱮᱫ ᱞᱮᱠᱟ ᱞᱮ ᱠᱟᱹᱢᱤ ᱠᱮᱫᱟ ᱠᱚᱢᱮᱱᱴ ᱠᱟᱛᱮ ᱞᱟᱹᱭ ᱟᱞᱮ ᱯᱮ, ᱚᱠᱚᱭ ᱠᱚ ᱥᱮ ᱨᱚᱦᱚᱭ ᱫᱟᱯᱮ ᱟᱨ ᱟᱞᱮ ᱤᱫᱤ ᱞᱮᱯᱮ, 350 ᱴᱟᱠᱟ ᱠᱟᱛᱮ ᱞᱮ ᱦᱟᱛᱟᱣ ᱮᱫᱟ, ᱴᱷᱤᱠ ᱜᱮᱭᱟ? ᱵᱟᱭ ᱵᱟᱭ᱾